ᱡᱚᱝᱟ᱾ ᱟᱹᱵᱤᱱ ᱫᱚ ᱚᱠᱚᱭ? ᱚᱲᱟᱜ ᱨᱮ ᱫᱟᱫᱟ ᱵᱟᱹᱱᱩᱭᱟ᱾ ᱛᱚ ᱟᱹᱵᱤᱱ ᱫᱚ ᱨᱩᱣᱟᱹᱲ ᱡᱚᱝ ᱵᱤᱱ᱾ ᱚᱫᱚ ᱵᱟᱛᱟᱞᱤᱭᱟᱹ ᱜᱩᱨᱩ ᱦᱚᱸ ᱵᱟᱹᱧ ᱥᱟᱨᱮᱜᱼᱟ᱾ ᱥᱮᱨᱢᱟ ᱥᱚᱨᱚᱜᱽ ᱨᱮ ᱪᱚ ᱨᱟᱹᱦᱤ ᱫᱚ ᱨᱟᱦᱚ ᱠᱟᱱᱟ᱾ ᱟᱨᱮ ᱦᱤᱡᱩᱜ ᱥᱮᱱᱚᱜ ᱫᱩᱣᱟᱹᱨ ᱛᱷᱮᱠᱮ ᱫᱚ ᱦᱮᱡ ᱠᱟᱱᱟ ᱵᱟᱹᱧ ᱩᱨᱩᱢ ᱵᱟᱹᱦᱩ ᱠᱮᱫᱟ᱾ ᱢᱤᱫᱴᱟᱝ ᱡᱟᱦᱟᱸ ᱟᱥᱟ ᱠᱟᱛᱷᱟ ᱠᱟᱛᱮ ᱦᱮᱡ ᱠᱟᱱᱟ, ᱚᱱᱟ ᱩᱨᱤ ᱛᱮᱫᱟᱝ ᱢᱟᱨᱯᱷᱚᱛ ᱦᱩᱭ ᱱᱚᱰᱮ ᱠᱷᱚᱱ᱾ ᱚᱠᱟᱛᱮ ᱦᱤᱡᱩᱜ ᱠᱟᱱᱟ? ᱟᱪᱪᱷᱟ, ᱟᱪᱪᱷᱟ, ᱴᱷᱤᱠ ᱜᱮᱭᱟ᱾ ᱟᱫᱚ ᱛᱚᱵᱮ? ᱮᱨᱟ, ᱟᱢ ᱫᱟᱫᱟ ᱱᱤᱛᱚᱜ ᱱᱚᱣᱟ ᱚᱲᱟᱜ ᱨᱮ ᱵᱟᱹᱱᱩᱭᱟ᱾ ᱟᱨ ᱟᱢ ᱫᱚ ᱵᱟᱹᱱᱩᱜ ᱚᱠᱛᱚ ᱨᱮ ᱚᱱᱟ ᱟᱢᱟᱜ ᱫᱟᱜ ᱫᱚ ᱠᱟᱹᱴᱤᱡ ᱫᱟᱹᱲ ᱠᱟᱛᱮ ᱮᱢ ᱠᱚᱨᱮ ᱢᱮᱥᱮ᱾ ᱮᱨᱟ, ᱠᱚᱨᱮ, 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 ᱠᱚᱨᱮ᱾ ᱚᱱᱚᱞᱤᱭᱟᱹ ᱵᱟᱹᱵᱩ, ᱚᱠᱚᱭ ᱠᱟᱱᱟ ᱵᱤᱱ ᱢᱮᱱᱛᱮ ᱵᱮᱥ ᱴᱷᱤᱠ ᱪᱤᱱᱦᱟᱹᱣ ᱟᱹᱣᱨᱤ ᱵᱤᱱ ᱮᱢᱟ ᱞᱮᱜᱮ, ᱦᱟᱱᱟ ᱱᱟᱣᱟ ᱠᱟᱛᱷᱟ ᱨᱚᱲ ᱞᱟᱹᱜᱤᱫ ᱥᱟᱦᱚᱥ ᱠᱮᱜᱼᱟ ᱵᱤᱱ ᱪᱤᱠᱟᱹᱛᱮ? ᱵᱩᱨᱩ ᱥᱚᱵᱷᱟ ᱨᱮ ᱟᱨ ᱯᱤᱞᱪᱩ ᱠᱚ ᱛᱟᱞᱟᱨᱮ ᱰᱷᱟᱯ ᱰᱷᱟᱯᱟᱜ ᱮᱢ, ᱰᱷᱟᱯ ᱰᱷᱟᱯᱟᱜ ᱮᱢ᱾ ᱟᱨ ᱮᱱᱟᱝ ᱢᱟᱨᱟᱝ ᱚᱱᱟ ᱥᱚᱝᱥᱟᱨ, ᱵᱩᱨᱩ ᱥᱚᱝᱥᱟᱨ ᱵᱷᱤᱛᱤᱨ ᱨᱮ ᱱᱩᱭ ᱟᱲᱮ ᱠᱩᱞ ᱛᱮᱦᱮᱧ ᱪᱮᱛᱟᱱ ᱡᱟᱞᱟ ᱛᱮ ᱜᱚᱴᱟ ᱜᱚᱴᱟ ᱜᱚᱴᱟ᱾ ᱮᱱᱟᱛᱮ, ᱮᱱᱟ ᱫᱚ ᱦᱤᱡᱩᱜ ᱨᱮ, ᱚᱱᱟ ᱟᱢᱟᱜ ᱠᱚᱪᱮ ᱥᱩᱯᱟᱹᱨᱤ ᱫᱚ ᱤᱧ ᱱᱚᱛᱮ ᱛᱟᱹᱨᱠᱩ ᱛᱟᱹᱧ᱾ ᱟᱨᱮ, ᱮᱢᱟ ᱦᱟᱭ ᱢᱮ᱾ ᱟᱨᱮ ᱵᱟᱹᱵᱩ ᱫᱚ, ᱟᱨᱮ, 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 ᱛᱟᱹᱨᱩᱵ ᱛᱟᱭ, ᱛᱟᱹᱨᱩᱵ ᱛᱟᱭ, ᱟᱨᱮ, ᱫᱟᱜ ᱜᱟᱹᱰᱤ ᱛᱟᱹᱨᱠᱩ ᱫᱮ ᱫᱮ᱾ ᱱᱩᱭ ᱟᱵᱟᱨ ᱠᱷᱟᱱᱮ ᱩᱫᱩᱜ ᱪᱟᱞᱟᱭ ᱫᱚ, ᱱᱩᱭ ᱦᱚᱲ ᱫᱚ ᱚᱠᱚᱭ ᱠᱟᱱᱟ? ᱤᱧ ᱫᱚ ᱵᱟᱹᱧ ᱵᱟᱲᱟᱭ ᱫᱟᱫᱟ, ᱤᱧ ᱫᱚ ᱪᱮᱫ ᱦᱚᱸ ᱟᱞᱚᱢ ᱠᱩᱞᱤᱧᱟ᱾ ᱟᱢ ᱥᱟᱹᱨᱤ ᱠᱟᱛᱷᱟ ᱞᱟᱹᱭ ᱢᱮ ᱵᱤᱴᱤ, ᱱᱩᱭ ᱦᱚᱲ ᱟᱢᱮ ᱪᱤᱱᱦᱟᱹᱣ ᱠᱟᱫᱮᱭᱟ? ᱵᱟᱝᱟ ᱫᱟᱫᱟ, ᱤᱧ ᱫᱚ ᱵᱟᱹᱧ ᱪᱤᱱᱦᱟᱹᱣ ᱠᱟᱫᱮᱭᱟ᱾ ᱤᱧ ᱵᱮᱥ ᱵᱮᱥ ᱛᱮᱧ ᱠᱩᱞᱤᱭᱮᱫ ᱢᱮᱭᱟ, ᱱᱩᱭ ᱦᱚᱲ ᱟᱢᱮ ᱪᱤᱱᱦᱟᱹᱣ ᱠᱟᱫᱮᱭᱟ? ᱤᱧ ᱫᱚ ᱪᱮᱫ ᱦᱚᱸ ᱟᱞᱚᱢ ᱠᱩᱞᱤᱧᱟ ᱫᱟᱫᱟ, ᱤᱧ ᱫᱚ ᱪᱮᱫ ᱦᱚᱸ ᱵᱟᱹᱧ ᱞᱟᱹᱭ ᱫᱟᱲᱮᱭᱟᱢᱟ᱾ ᱢᱮᱱᱠᱷᱟᱱ ᱤᱧ ᱫᱚᱧ ᱵᱟᱰᱟᱭ ᱜᱮᱭᱟ ᱵᱤᱴᱤ, ᱤᱧ ᱫᱚᱧ ᱵᱟᱰᱟᱭ ᱜᱮᱭᱟ᱾ ᱫᱩᱞᱟᱹᱲ ᱡᱚᱜᱟᱲ ᱨᱮ ᱵᱷᱩᱞ ᱚᱱᱵᱷᱩᱞ ᱢᱮᱱᱟᱜ ᱜᱮᱭᱟ᱾ ᱢᱮᱱᱠᱷᱟᱱ ᱢᱤᱫ ᱴᱮᱠᱟ ᱟᱨᱮ ᱢᱟᱭᱟ ᱵᱤᱴᱤ ᱫᱤᱥᱟᱹ ᱦᱤᱥᱟᱹᱵ ᱛᱮ ᱢᱤᱫ ᱴᱮᱠᱟ ᱟᱢ ᱫᱚ ᱡᱮᱛᱮ ᱦᱩᱭ ᱠᱟᱜ ᱯᱮ ᱜᱮᱭᱟ᱾ ᱢᱮᱱᱠᱷᱟᱱ ᱦᱟᱡᱟᱨ ᱵᱟᱨ ᱫᱚ ᱵᱟᱝᱟ᱾ ᱮ ᱵᱤᱴᱤ, ᱩᱭᱦᱟᱹᱨ ᱢᱮ ᱵᱤᱴᱤ᱾ ᱟᱨᱮ ᱟᱢ ᱛᱤᱱ ᱡᱚᱠᱷᱚᱱ ᱠᱟᱹᱴᱤᱡ ᱠᱟᱹᱴᱤᱡ ᱮᱢ ᱛᱟᱦᱮᱸ ᱞᱮᱱ ᱵᱮᱲᱟ ᱨᱮ, ᱟᱨᱮ ᱟᱢ ᱠᱷᱟᱹᱛᱤᱨ ᱤᱧ ᱪᱮᱫ ᱵᱟᱹᱧ ᱪᱤᱠᱟᱹ ᱟᱠᱟᱫᱼᱟ? ᱟᱞᱟᱝ ᱨᱮᱱ ᱟᱭᱳ ᱵᱟᱵᱟ ᱠᱟᱨ ᱮᱠᱥᱤᱰᱮᱱᱴ ᱛᱮᱠᱤᱱ ᱜᱚᱡ ᱮᱱ ᱛᱟᱭ ᱫᱚ᱾ ᱟᱞᱟᱝ ᱫᱚ ᱚᱱᱟ ᱦᱚᱨ ᱫᱷᱟᱨᱮ ᱨᱮ ᱨᱚᱲ ᱥᱤᱠᱲᱤ ᱠᱚ ᱵᱟᱞᱟ ᱠᱟᱛᱷᱟ᱾ ᱫᱟᱫᱟ᱾ ᱢᱮᱱᱠᱷᱟᱱ ᱨᱮᱸᱜᱮᱡ ᱡᱟᱞᱟᱛᱮ, ᱟᱨᱮ ᱨᱮᱸᱜᱮᱡ ᱡᱟᱞᱟᱛᱮ, ᱟᱨᱮ ᱜᱚᱴᱟ ᱵᱟᱡᱟᱨ ᱤᱧ ᱮᱥᱮᱫ ᱟᱠᱟᱫ ᱢᱮᱭᱟ᱾ ᱫᱟᱫᱟ᱾ ᱩᱱᱠᱩ ᱢᱟᱨᱟᱝ ᱢᱟᱨᱟᱝ ᱵᱟᱹᱵᱩ ᱵᱚᱭᱦᱟ ᱡᱟᱸᱜᱟ ᱨᱮ ᱜᱤᱰᱤ ᱜᱚᱫ ᱠᱟᱛᱮ ᱢᱮᱱ ᱮᱫᱟ, ᱟᱨᱮ ᱵᱟᱹᱵᱩ! ᱟᱞᱮ ᱫᱚ ᱫᱟᱭᱟ ᱟᱞᱮ ᱯᱮ ᱵᱟᱹᱵᱩ᱾ ᱟᱞᱮ ᱫᱚ ᱫᱟᱭᱟ ᱟᱞᱮ ᱯᱮ᱾ ᱟᱞᱮ ᱫᱚ ᱟᱹᱰᱤ ᱡᱳᱨ ᱨᱮᱸᱜᱮᱡ ᱛᱮ ᱞᱮ ᱪᱟᱵᱟ ᱠᱚᱣᱟ᱾ ᱮᱱᱠᱷᱟᱱ ᱩᱱᱠᱩ ᱵᱟᱡᱟᱨ ᱨᱮᱱ ᱵᱟᱹᱵᱩ ᱩᱱᱠᱩ ᱡᱚᱢᱟᱜ ᱵᱟᱝ ᱠᱚ ᱮᱢᱟ ᱞᱟᱜᱟ ᱵᱤᱴᱤ᱾ ᱩᱱᱠᱩ ᱡᱚᱢᱟᱜ ᱵᱟᱝ ᱠᱚ ᱮᱢᱟ ᱞᱟᱜᱟ᱾ ᱟᱹᱰᱤ ᱨᱮᱸᱜᱮᱡ ᱡᱟᱞᱟᱛᱮ ᱚᱱᱟ ᱢᱟᱨᱟᱝ ᱫᱚᱠᱟᱱ ᱤᱧ ᱥᱮᱱ ᱞᱮᱱᱟ᱾ ᱚᱱᱟ ᱫᱚᱠᱟᱱ ᱨᱮᱱᱟᱜ ᱞᱚᱞᱚ ᱥᱩᱱᱩᱢ ᱟᱨᱮ ᱫᱤᱥᱟᱹᱣ ᱮᱱᱟ᱾ ᱮᱱᱠᱷᱟᱱ ᱪᱮᱫ ᱮᱢ ᱪᱤᱠᱟᱹᱭᱟ ᱵᱤᱴᱤ? ᱟᱢ ᱫᱚ ᱯᱟᱹᱛᱭᱟᱹᱣ ᱡᱤᱣᱤ ᱨᱮ ᱢᱤᱫ ᱥᱮᱫ ᱵᱮᱢᱟᱨ ᱠᱮᱫᱟ᱾ ᱪᱚᱴ ᱪᱟᱸᱫᱚ ᱵᱚᱸᱜᱟ᱾ ᱩᱱᱤ ᱚᱠᱟ ᱡᱚᱱᱚᱢ ᱨᱮ ᱱᱚᱛᱮ ᱫᱚ ᱪᱮᱫ ᱞᱮᱠᱟᱭ ᱵᱟᱲᱟᱭ ᱢᱮᱭᱟ ᱪᱟᱸᱫᱚ ᱵᱚᱸᱜᱟ᱾ ᱩᱱᱤ ᱚᱠᱟ ᱡᱚᱱᱚᱢ ᱨᱮ ᱪᱮᱫ ᱞᱮᱠᱟᱭ ᱵᱟᱲᱟᱭ ᱞᱮᱫᱛᱮ᱾ ᱤᱧ ᱫᱚ ᱫᱩᱠ ᱫᱚ ᱪᱮᱫ ᱠᱟᱱᱟ ᱪᱟᱸᱫᱚ ᱵᱚᱸᱜᱟ᱾ ᱤᱧ ᱫᱚ ᱠᱟᱱᱟ᱾ ᱤᱧ ᱫᱚ ᱪᱮᱫᱟᱜ ᱵᱟᱢ ᱜᱚᱡ ᱠᱤᱫᱤᱧᱟ ᱞᱟᱹᱭ ᱢᱮ ᱫᱟᱫᱟ? ᱟᱫᱚ ᱢᱮᱛᱟ ᱫᱚ ᱵᱟᱹᱦᱩ ᱫᱚ ᱢᱮᱛᱟ ᱠᱤᱱᱟᱹ᱾ ᱟᱹᱵᱤᱱ ᱨᱮ ᱟᱢ ᱫᱟᱫᱟ ᱫᱚ ᱟᱹᱰᱤ ᱥᱮᱫᱟᱭ ᱨᱮ ᱜᱚᱡ ᱟᱠᱟᱱ ᱛᱟᱢᱟ᱾ ᱟᱨᱮ ᱟᱢ ᱡᱩᱫᱤ ᱵᱟᱧᱪᱟᱣ ᱛᱟᱦᱮᱸ ᱞᱮᱱᱠᱷᱟᱱ, ᱟᱨᱮ ᱱᱚᱣᱟ ᱥᱚᱢᱟᱡᱽ ᱥᱟᱶᱛᱟ ᱨᱮ ᱥᱟᱱᱟᱢ ᱫᱤᱥᱚᱢ ᱦᱚᱲ ᱠᱚ ᱥᱟᱢᱟᱝ ᱨᱮ ᱤᱧ ᱵᱚᱦᱚᱜ ᱛᱩᱞ ᱠᱟᱛᱮ ᱵᱟᱹᱧ ᱛᱟᱲᱟᱢ ᱫᱟᱲᱮᱭᱟᱜᱼᱟ᱾ ᱚᱱᱟ ᱠᱷᱟᱹᱛᱤᱨ ᱟᱢ ᱫᱚ ᱛᱮᱦᱮᱧ ᱨᱮᱜᱮ ᱱᱚᱰᱮ ᱜᱮ ᱡᱩᱫᱟᱹ ᱤᱫᱤ ᱞᱟᱹᱜᱤᱫ ᱞᱮᱵᱚᱨ ᱜᱚᱡ ᱠᱮᱫ ᱟᱨ ᱫᱚ ᱡᱩᱫᱟᱹ ᱤᱫᱤ ᱞᱟᱹᱜᱤᱫ ᱠᱟᱱ ᱠᱟᱱ ᱛᱮ ᱜᱚᱡ ᱠᱮᱫ ᱠᱚᱣᱟ᱾ ᱱᱚᱣᱟ ᱫᱚ ᱪᱮᱫ ᱮᱢ ᱪᱤᱠᱟᱹᱭᱟ? ᱱᱚᱣᱟ ᱫᱚ ᱪᱮᱫ ᱮᱢ ᱪᱤᱠᱟᱹᱭᱟ? ᱟᱨᱮ ᱢᱟᱹᱞᱤ ᱵᱤᱴᱤ ᱫᱚ ᱪᱮᱫ ᱠᱟᱹᱢᱤ ᱛᱤ ᱠᱟᱱ ᱠᱷᱟᱹᱛᱤᱨ ᱱᱚᱝᱠᱟ ᱠᱟᱰᱟ ᱞᱟᱹᱜᱤᱫ ᱞᱮ ᱠᱟᱹᱢᱤ ᱫᱟᱲᱮ ᱠᱟᱱᱟ᱾ ᱟᱨᱮ ᱵᱩᱡᱷᱟᱹᱣ ᱠᱟᱱ ᱛᱮᱜᱮ ᱵᱟᱭ ᱵᱩᱡᱷᱟᱹᱣ ᱠᱟᱛᱮ᱾ ᱮ ᱜᱟᱛᱮ! ᱟᱢ ᱫᱚ ᱜᱟᱛᱮ ᱠᱟᱱᱟᱢ? ᱜᱟᱛᱮ ᱦᱤᱥᱟᱹᱵ ᱛᱮ ᱛᱟᱦᱮᱱ ᱢᱮ᱾ ᱤᱧ ᱵᱤᱴᱤ ᱫᱚ ᱵᱟᱝ ᱜᱮ ᱜᱚᱡ ᱠᱮᱫᱟᱹᱧ, ᱟᱢᱟᱜ ᱫᱚ ᱪᱮᱫ ᱛᱮ ᱦᱚᱸ ᱵᱟᱝ ᱪᱟᱞᱟᱜ ᱠᱟᱱᱟ᱾ ᱟᱢ ᱜᱟᱛᱮ! ᱟᱢ ᱫᱚ ᱠᱷᱟᱹᱞᱤ ᱜᱟᱛᱮᱢ ᱦᱩᱭᱮᱱᱟ᱾ ᱜᱟᱛᱮ ᱨᱮᱭᱟᱜ ᱥᱟᱹᱜᱟᱹᱭ ᱥᱚᱢᱯᱚᱨᱠ ᱤᱫᱤ ᱠᱟᱛᱮ ᱢᱟᱹᱞᱤ ᱵᱤᱴᱤ ᱤᱧ ᱢᱤᱥᱨᱟ ᱠᱟᱱ ᱜᱮᱭᱟ᱾ ᱚᱱᱟᱛᱮ ᱜᱟᱛᱮ ᱦᱩᱭᱟ ᱡᱩᱫᱤ ᱜᱟᱛᱮᱭᱟᱜ ᱥᱩᱠ ᱫᱩᱠ ᱨᱮ ᱥᱚᱦᱚ ᱧᱟᱢ ᱫᱟᱲᱮᱭᱟᱜ ᱜᱮᱭᱟ, ᱛᱚᱵᱮ ᱜᱟᱛᱮ ᱨᱮᱭᱟᱜ ᱢᱚᱨᱡᱟᱫᱟ ᱪᱮᱫ ᱛᱟᱦᱮᱸ ᱫᱟᱲᱮᱭᱟᱜ ᱠᱟᱱᱟ? ᱟᱢ ᱫᱚ ᱴᱷᱤᱠ ᱠᱟᱛᱷᱟ ᱢᱮᱱ ᱠᱟᱫᱟ ᱜᱟᱛᱮ, ᱟᱢ ᱫᱚ ᱴᱷᱤᱠ ᱠᱟᱛᱷᱟ ᱢᱮᱱ ᱠᱟᱫᱟ᱾ ᱵᱷᱟᱹᱜᱤ ᱢᱤᱥᱨᱟ ᱠᱟᱱᱟ᱾ ᱟᱨᱮ ᱵᱚᱭᱦᱟ ᱪᱮᱛᱟᱱ ᱨᱮ ᱵᱚᱦᱚᱜ ᱥᱟᱢᱟᱝ ᱞᱟᱹᱜᱤᱫ ᱟᱢ ᱫᱚ ᱟᱞᱚᱢ ᱨᱤᱠᱟᱹᱭᱟ ᱢᱮᱛᱟᱢ ᱠᱟᱱᱟ᱾ ᱜᱟᱛᱮ, ᱟᱢ ᱫᱚ ᱠᱷᱟᱹᱞᱤ ᱜᱟᱛᱮ ᱠᱟᱱᱟᱢ᱾ ᱜᱟᱛᱮ ᱨᱮᱭᱟᱜ ᱥᱟᱹᱜᱟᱹᱭ ᱥᱚᱢᱯᱚᱨᱠ ᱤᱫᱤ ᱠᱟᱛᱮ ᱢᱟᱹᱞᱤ ᱵᱤᱴᱤ ᱫᱚ ᱠᱟᱱᱟ ᱢᱤᱥᱨᱟ, ᱛᱚᱵᱮ ᱤᱧ ᱢᱤᱥᱨᱟ ᱠᱟᱱ ᱜᱮᱭᱟ᱾ ᱚᱱᱟᱛᱮ ᱢᱟᱹᱞᱤ ᱵᱤᱴᱤ ᱪᱮᱛᱟᱱ ᱨᱮ ᱟᱢᱟᱜ ᱡᱟᱦᱟᱸ ᱛᱤᱱᱟᱹᱜ ᱦᱚᱠ ᱢᱮᱱᱟᱜᱼᱟ, ᱤᱧᱟᱹᱜ ᱩᱱᱟᱹᱜ ᱜᱮ ᱦᱚᱠ ᱫᱚ ᱢᱮᱱᱟᱜ ᱛᱤᱧᱟᱹ ᱜᱟᱛᱮ᱾ ᱟᱨᱮ ᱵᱟᱝ, ᱟᱢᱟᱜ ᱫᱚ ᱢᱤᱫ ᱟᱹᱰᱤ ᱫᱚ ᱦᱚᱠ ᱫᱚ ᱢᱮᱱᱟᱜᱼᱟ ᱨᱮ᱾ ᱟᱞᱮ ᱦᱩᱭᱩᱜ ᱠᱟᱱᱟ ᱤᱧ ᱵᱟᱲᱟ ᱵᱤᱴᱤ ᱢᱤᱥᱨᱟ ᱠᱟᱱᱟ᱾ ᱟᱞᱮ ᱪᱮᱛᱟᱱ ᱨᱮᱫᱚ ᱮᱴᱟᱜ ᱜᱮ ᱦᱚᱠ ᱫᱚ ᱢᱮᱱᱟᱜᱼᱟ᱾ ᱚᱱᱟ ᱫᱚ ᱵᱟᱹᱱᱩᱜ ᱟᱹᱱᱤᱡ ᱵᱟᱹᱱᱩᱜᱼᱟ᱾ ᱦᱮᱸ, ᱜᱟᱛᱮ! ᱪᱮᱫ ᱮᱢ ᱞᱟᱹᱭ ᱠᱮᱜᱼᱟ? ᱢᱟᱹᱞᱤ ᱵᱤᱴᱤ ᱜᱮᱭᱟ᱾ ᱛᱚᱵᱮ ᱢᱟ, ᱛᱚᱵᱮ ᱢᱟ, ᱟᱨ ᱢᱤᱫ ᱫᱷᱟᱣ ᱢᱟᱹᱱᱢᱤ ᱵᱤᱴᱤ ᱪᱮᱛᱟᱱ ᱨᱮ ᱦᱟᱛ